ᱵᱟᱫᱽᱫᱷᱚᱭᱮᱱᱟᱞᱮ ᱱᱚᱣᱟ ᱠᱷᱟᱹᱛᱤᱨ, ᱱᱩᱠᱩ ᱡᱟᱦᱟᱸ ᱠᱩᱲᱢᱤ ᱡᱟᱹᱛᱤ ᱠᱚ ᱡᱟᱦᱟᱸ ᱢᱮᱱᱟᱜ ᱠᱚᱣᱟ, ᱱᱩᱠᱩ ᱫᱚ ᱠᱷᱚᱛᱨᱚ ᱵᱚᱝᱥᱚ ᱨᱮᱱ ᱠᱟᱱᱟ ᱠᱚ, ᱱᱩᱠᱩ ᱫᱚ ᱦᱤᱱᱫᱩ ᱥᱚᱢᱯᱨᱚᱫᱟᱭ ᱠᱟᱱᱟ ᱠᱚ, ᱡᱟᱭᱡᱩᱜᱽ ᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱜᱮᱭᱟ᱾ ᱡᱚᱦᱟᱨ ᱜᱮ᱾ ᱟᱞᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱥᱟᱹᱨᱤ ᱫᱷᱚᱨᱚᱢ ᱵᱟᱹᱭᱥᱤ, ᱢᱚᱱᱰᱟ ᱥᱚᱢᱟᱡᱽ, ᱥᱟᱶᱛᱟ ᱥᱮᱪᱮᱫ ᱞᱟᱠᱪᱟᱨ ᱥᱮᱢᱞᱮᱫ, ᱥᱮ ᱯᱚᱥᱪᱤᱢ ᱵᱟᱝᱞᱟ ᱢᱟᱪᱮᱫ ᱥᱮᱢᱞᱮᱫ, ᱥᱟᱱᱟᱢ ᱠᱚ ᱢᱤᱫ ᱠᱟᱛᱮ ᱛᱮᱦᱮᱧ ᱱᱚᱰᱮ ᱱᱚᱣᱟ ᱞᱚᱞᱚ ᱥᱤᱛᱩᱝ ᱨᱮ ᱡᱟᱣᱨᱟ ᱨᱮᱱᱟᱜ ᱢᱩᱞ ᱩᱫᱽᱫᱮᱥᱥᱚ ᱜᱮᱛᱟᱞᱮ ᱱᱚᱣᱟ, ᱟᱵᱚᱣᱟᱜ ᱡᱟᱦᱟᱸ ᱥᱟᱝᱵᱤᱫᱷᱟᱱᱤᱠ ᱡᱟᱦᱟᱸ ᱡᱳᱲᱳ, ᱴᱨᱟᱭᱵᱮᱞ ᱞᱮᱠᱟᱛᱮ ᱥᱮ ST ᱞᱮᱠᱟᱛᱮ ᱡᱟᱦᱟᱸ ᱟᱵᱚᱣᱟᱜ ᱡᱳᱲᱳ, ᱱᱚᱣᱟ ᱡᱳᱲᱳ ᱪᱷᱚᱞ ᱪᱚᱛᱩᱨ ᱠᱚᱣᱥᱚᱞ ᱛᱮ ᱱᱚᱣᱟ ᱡᱳᱲᱳ ᱠᱚ ᱮᱴᱟᱜ ᱮᱴᱟᱜ ᱡᱟᱹᱛᱤ ᱴᱷᱮᱱ ᱱᱚᱣᱟ ᱡᱳᱲᱳ ᱠᱚ ᱵᱷᱟᱠᱨᱟᱭᱮᱫᱟ᱾ ᱡᱟᱦᱟᱸ ᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱠᱩᱬᱵᱤ ᱡᱟᱹᱛᱤ ᱴᱷᱮᱱ ᱱᱚᱣᱟ ᱡᱳᱲᱳ ᱵᱷᱟᱠᱨᱟ ᱦᱩᱭᱩᱜ ᱠᱟᱱᱟ᱾ ᱚᱱᱟ ᱥᱟᱶ ᱥᱟᱶᱛᱮ ᱱᱚᱱ ᱟᱹᱫᱤᱵᱟᱹᱥᱤ ᱛᱤᱱᱟᱹᱜ ᱜᱟᱱ ᱢᱮᱱᱟᱜ ᱠᱚᱣᱟ, ᱵᱮᱱᱟᱨᱡᱤ ᱢᱩᱠᱷᱟᱨᱡᱤ ᱠᱷᱚᱱ ᱮᱦᱚᱵ ᱠᱟᱛᱮ, ᱫᱟᱥ ᱤᱥᱞᱟᱢ ᱠᱷᱚᱱ ᱮᱦᱚᱵ ᱠᱟᱛᱮ, ᱟᱭᱢᱟ ᱱᱚᱝᱠᱟᱱ ᱠᱚ ᱡᱟᱹᱛᱤ ᱠᱚᱦᱚᱸ ᱱᱚᱣᱟ ST certificate ᱦᱟᱛᱟᱣ ᱠᱟᱛᱮ ᱪᱟᱹᱠᱨᱤ ᱱᱚᱠᱨᱤ ᱵᱟᱲᱟᱭ ᱠᱟᱱᱟ ᱠᱚ᱾ ᱱᱚᱣᱟ ᱥᱚᱢᱚᱥᱛᱚ ᱨᱮᱱᱟᱜ ᱫᱷᱤᱛᱠᱟᱹᱨ ᱛᱮ, ᱡᱟᱞᱟ ᱛᱮ, ᱡᱚᱱᱛᱚᱱᱟ ᱛᱮ ᱥᱚᱨᱠᱟᱨ ᱵᱟᱦᱟᱫᱩᱨᱟᱜ ᱱᱚᱣᱟ ᱪᱮᱛᱟᱱ ᱨᱮ ᱠᱳᱱᱳ ᱦᱮᱞᱫᱚᱞ ᱵᱟᱝ ᱧᱮᱧᱟᱜ ᱠᱟᱱ ᱠᱷᱟᱹᱛᱤᱨ ᱛᱮᱦᱮᱧᱟᱜ ᱱᱚᱣᱟ ᱡᱚᱢᱮᱞᱟᱭ ᱫᱚ᱾ ᱚᱱᱟᱛᱮ ᱥᱟᱱᱟᱢ ᱯᱟᱠᱟᱲ ᱨᱮᱱ ᱢᱟᱹᱡᱷᱤ ᱵᱟᱵᱟ ᱛᱟᱠᱚ, ᱢᱟᱹᱡᱷᱤ ᱨᱮᱱ ᱦᱚᱱ ᱠᱚ ᱦᱚᱯᱚᱱ ᱠᱚ, ᱪᱟᱹᱠᱨᱤᱡᱤᱵᱤ ᱠᱚ, ᱥᱨᱚᱢᱡᱤᱵᱤ ᱠᱚ, ᱵᱩᱫᱽᱫᱷᱤᱡᱤᱵᱤ ᱠᱚ ᱥᱚᱨᱵᱚᱥᱚᱢᱢᱚᱛᱚ ᱵᱷᱟᱵᱽᱛᱮ ᱛᱮᱦᱮᱧ ᱱᱚᱣᱟ ᱰᱟᱦᱟᱨ ᱡᱟᱸᱜᱮ ᱥᱮ ᱵᱟᱝᱞᱟ ᱵᱚᱸᱫᱽ ᱨᱮᱱᱟᱜ ᱠᱟᱹᱢᱤᱦᱚᱨᱟ ᱥᱟᱹᱜᱩᱱ ᱯᱩᱨᱟᱹᱣ ᱨᱮᱱᱟᱜ ᱩᱭᱦᱟᱹᱨ ᱵᱷᱟᱵᱽᱱᱟ ᱦᱩᱭ ᱟᱠᱟᱱᱟ ᱟᱨ ᱠᱟᱹᱢᱤ ᱥᱟᱹᱜᱩᱱ ᱦᱚᱸ ᱥᱟᱹᱜᱩᱱᱚᱜ ᱠᱟᱱ ᱜᱮ ᱛᱟᱵᱚᱱ ᱜᱮᱭᱟ᱾ ᱴᱷᱟᱶ ᱫᱚ, ᱯᱟᱺᱰᱩᱣᱟᱹ ᱢᱩᱞᱩᱠ ᱨᱮᱱᱟᱜ ᱴᱷᱟᱶ ᱫᱚ ᱵᱟᱨ ᱡᱟᱭᱜᱟ ᱨᱮ ᱦᱩᱭ ᱟᱠᱟᱱᱟ᱾ ᱢᱤᱫᱴᱟᱝ ᱫᱚ ᱦᱚᱨᱟᱞ ᱫᱟᱥᱯᱩᱨ ᱯᱤᱲ ᱯᱟᱨᱜᱟᱱᱟᱣᱟᱜ ᱩᱭᱦᱟᱹᱨ ᱵᱷᱟᱵᱽᱱᱟ ᱛᱮ, ᱟᱨ ᱱᱚᱰᱮ ᱫᱚ ᱯᱟᱺᱰᱩᱣᱟᱹ ᱢᱩᱞᱩᱠ ᱯᱟᱨᱜᱟᱱᱟ ᱵᱟᱵᱟᱣᱟᱜ ᱩᱭᱦᱟᱹᱨ ᱵᱷᱟᱵᱽᱱᱟ ᱛᱮ ᱯᱟᱱᱰᱩᱣᱟ ᱨᱮᱱᱟᱜ ᱠᱟᱱᱞᱟ ᱨᱳᱰ ᱪᱳᱣᱢᱟᱛᱟ ᱨᱮ ᱱᱚᱣᱟ ᱠᱟᱹᱢᱤ ᱦᱩᱭ ᱥᱟᱹᱛᱟᱹᱜ ᱠᱟᱱᱟ᱾ ᱵᱟᱫᱽᱫᱷᱚᱭᱮᱱᱟᱞᱮ ᱱᱚᱣᱟ ᱠᱷᱟᱹᱛᱤᱨ, ᱱᱩᱠᱩ ᱡᱟᱦᱟᱸ ᱠᱩᱲᱢᱤ ᱡᱟᱹᱛᱤ ᱠᱚ ᱡᱟᱦᱟᱸ ᱢᱮᱱᱟᱜ ᱠᱚᱣᱟ, ᱱᱩᱠᱩ ᱫᱚ ᱠᱷᱚᱛᱨᱚ ᱵᱚᱝᱥᱚ ᱨᱮᱱ ᱠᱟᱱᱟ ᱠᱚ, ᱱᱩᱠᱩ ᱫᱚ ᱦᱤᱱᱫᱩ ᱥᱚᱢᱯᱨᱚᱫᱟᱭ ᱠᱟᱱᱟ ᱠᱚ, ᱡᱟᱭᱡᱩᱜᱽ ᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱜᱮᱭᱟ᱾ ᱢᱮᱱᱠᱷᱟᱱ ᱵᱟᱨᱚᱝᱵᱟᱨ ᱥᱚᱨᱠᱟᱨᱟᱜ ᱵᱤᱨᱩᱫᱽᱫᱷᱮ ᱨᱮ ᱞᱟᱹᱲᱦᱟᱹᱭ ᱠᱚ ᱮᱦᱚᱵ ᱟᱠᱟᱫᱟ, ᱡᱟᱛᱮ ᱱᱩᱠᱩ ᱴᱨᱟᱭᱵᱮᱞ ᱞᱮᱠᱟᱛᱮ ᱥᱮ ST ᱞᱮᱠᱟᱛᱮ ᱱᱩᱠᱩ ᱡᱟᱛᱮ ᱫᱟᱣ ᱠᱚ ᱧᱟᱢ ᱢᱟ, ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱡᱳᱲᱳ ᱡᱟᱛᱮ ᱠᱚ ᱧᱟᱢ ᱢᱟ ST ᱠᱚᱣᱟᱜ, ᱚᱱᱟ ᱦᱚᱛᱮᱡ ᱛᱮ ᱞᱟᱹᱲᱦᱟᱹᱭ ᱠᱚ ᱮᱦᱚᱵ ᱤᱫᱤ ᱠᱮᱫᱟ᱾ ᱟᱨ ᱰᱟᱦᱟᱨ ᱠᱚ ᱡᱟᱸᱜᱮ ᱠᱮᱫᱟ, ᱨᱮᱞ ᱠᱚ ᱡᱟᱸᱜᱮ ᱠᱮᱫᱟ᱾ ᱚᱱᱟᱨᱮ ᱥᱚᱨᱠᱟᱨ ᱵᱟᱦᱟᱫᱩᱨ, ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱪᱮᱫ ᱦᱚᱸ ᱵᱟᱠᱚ ᱢᱮᱫ ᱞᱩᱛᱩᱨᱟᱫᱟ᱾ ᱢᱮᱱᱠᱷᱟᱱ ᱱᱚᱰᱮ ᱜᱮᱞᱮ ᱵᱩᱡᱷᱟᱹᱣ ᱧᱟᱢ ᱠᱮᱫᱟ, CRI report ᱡᱟᱛᱮ ᱱᱚᱣᱟ ᱥᱚᱝᱥᱳᱫᱷᱚᱱ ᱦᱩᱭᱩᱜ ᱢᱟ ᱟᱨ ᱥᱚᱝᱥᱳᱫᱷᱚᱱ ᱠᱟᱛᱮ ᱡᱟᱛᱮ ᱟᱠᱚ ᱟᱹᱫᱤᱵᱟᱹᱥᱤ ᱞᱮᱠᱟᱛᱮ ᱫᱟᱣ ᱠᱚ ᱧᱟᱢ ᱢᱟ ᱯᱚᱥᱪᱤᱢ ᱵᱟᱝᱞᱟ ᱨᱮ, ᱱᱚᱣᱟ ᱨᱮᱱᱟᱜ ᱠᱟᱹᱢᱤ ᱠᱚ ᱞᱟᱦᱟ ᱤᱫᱤ ᱨᱮᱱᱟᱜ ᱠᱚ ᱠᱩᱨᱩᱢᱩᱴᱩ ᱠᱮᱫᱟ᱾ ᱱᱚᱣᱟ ᱡᱚᱠᱷᱚᱱ ᱜᱮ ᱟᱯᱱᱟᱨ ᱵᱟᱲᱟᱭ ᱥᱟᱹᱛ ᱮᱱᱟ, ᱜᱚᱴᱟ ᱵᱷᱟᱨᱚᱛ ᱡᱟᱠᱟᱛ ᱨᱮᱱ ᱥᱮ ᱯᱚᱥᱪᱤᱢ ᱵᱟᱝᱞᱟ ᱨᱮᱱ ᱥᱟᱱᱟᱢ ᱟᱹᱫᱤᱵᱟᱹᱥᱤ ᱠᱚ ᱢᱤᱫ ᱠᱟᱛᱮ ᱛᱮᱦᱮᱧᱟᱜ ᱱᱚᱣᱟ ᱵᱟᱝᱞᱟ ᱵᱚᱸᱫᱽ ᱠᱟᱹᱢᱤ ᱦᱚᱨᱟ ᱫᱚ ᱥᱟᱹᱜᱩᱱ ᱯᱩᱨᱟᱹᱣ ᱮᱫᱟᱞᱮ᱾ ᱤᱧᱟᱹᱜ ᱧᱩᱛᱩᱢ ᱫᱚ ᱥᱩᱫᱷᱤᱨ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱯᱚᱱᱚᱛ ᱥᱩᱥᱟᱹᱨᱤᱭᱟᱹ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱵᱟ, ᱡᱚᱦᱟᱨ ᱜᱮ᱾ ᱛᱮᱦᱮᱧ 26ᱴᱤ ᱚᱨᱜᱟᱱᱟᱭᱡᱮᱥᱚᱱ ᱟᱛᱮᱫ ᱢᱤᱫᱴᱮᱱ ᱠᱟᱹᱢᱤ ᱦᱚᱨᱟ ᱥᱟᱵ ᱠᱟᱱᱟ, ᱡᱟᱦᱟᱸ ᱫᱚ ᱚ-ᱟᱹᱫᱤᱵᱟᱹᱥᱤ ᱢᱟᱹᱱᱢᱤ ᱠᱚ, ᱱᱩᱠᱩ ᱠᱚ ᱟᱹᱫᱤᱵᱟᱹᱥᱤ ᱞᱟᱹᱜᱤᱫᱼᱟ, ᱟᱹᱫᱤᱵᱟᱹᱥᱤ ᱠᱚᱣᱟᱜ ᱡᱳᱲᱳ ᱨᱮ ᱵᱷᱟᱜᱽ ᱠᱚ ᱦᱟᱛᱟᱣ ᱞᱟᱹᱜᱤᱫ ᱛᱮ ᱱᱩᱱ ᱢᱟᱨᱟᱝ ᱢᱤᱫᱴᱮᱱ ᱠᱟᱹᱢᱤ ᱦᱚᱨᱟ ᱥᱟᱵ ᱟᱠᱟᱱᱟ, ᱡᱟᱦᱟᱸ ᱫᱚ ᱛᱮᱦᱮᱧ ᱱᱤᱭᱟᱹ ᱠᱟᱹᱢᱤ ᱦᱚᱨᱟ ᱥᱟᱨ ᱥᱟᱹᱜᱩᱱᱚᱜ ᱠᱟᱱᱟ ᱦᱩᱜᱽᱞᱤ ᱡᱮᱞᱟ ᱯᱟᱺᱰᱩᱣᱟᱹ ᱢᱩᱞᱩᱠ ᱠᱟᱱᱞᱟ ᱨᱳᱰ ᱨᱮ᱾ ᱥᱟᱱᱟᱢ ᱢᱟᱹᱡᱷᱤ ᱦᱚᱯᱚᱱ ᱠᱚ ᱧᱮᱞᱮᱫ ᱛᱟᱵᱚᱱᱟᱯᱮ, ᱫᱟᱠᱟ ᱠᱚᱠᱚ ᱜᱷᱮᱸᱴ ᱠᱟᱛᱮ ᱦᱮᱡ ᱠᱟᱛᱮ ᱱᱩᱱ ᱢᱟᱨᱟᱝ ᱢᱤᱫᱴᱮᱱ ᱠᱟᱹᱢᱤ ᱦᱚᱨᱟ ᱠᱚ ᱥᱟᱵ ᱟᱠᱟᱫᱟ, ᱡᱮ ᱟᱵᱚᱣᱟᱜ ᱟᱹᱫᱤᱵᱟᱹᱥᱤ ᱠᱚᱣᱟᱜ ᱡᱳᱲᱳ ᱡᱟᱦᱟᱸ ᱦᱟᱛᱟᱣ ᱞᱟᱹᱜᱤᱫ ᱠᱩᱠᱢᱩ ᱠᱚ ᱧᱮᱞ ᱮᱫᱟ, ᱱᱩᱠᱩ ᱫᱚ ᱵᱟᱵᱚ ᱦᱩᱭ ᱦᱚᱪᱚ ᱟᱠᱚᱣᱟ᱾ ᱚᱱᱟ ᱠᱷᱟᱹᱛᱤᱨ ᱛᱮ ᱛᱮᱦᱮᱧ 12 ᱜᱷᱚᱱᱴᱟ ᱢᱤᱫᱴᱮᱱ ᱵᱚᱱᱫᱷ ᱠᱟᱹᱢᱤ ᱦᱚᱨᱟ ᱥᱟᱵ ᱟᱠᱟᱱᱟ᱾ ᱚᱱᱟ ᱵᱚᱱᱫᱷ ᱛᱮᱦᱮᱧ ᱪᱟᱞᱟᱜ ᱠᱟᱱᱟ, ᱱᱤᱭᱟᱹ ᱠᱟᱹᱢᱤ ᱦᱚᱨᱟ ᱥᱮ ᱪᱟᱞᱟᱜ ᱜᱮᱭᱟ᱾ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱩᱜᱽᱞᱤ ᱡᱮᱞᱟ ᱯᱟᱺᱰᱩᱣᱟᱹ ᱢᱩᱞᱩᱠ ᱨᱮᱱ ᱯᱟᱨᱜᱟᱱᱟ ᱵᱟᱵᱟ ᱢᱟᱱᱚᱛᱟᱱ ᱵᱤᱯᱩᱞ ᱦᱟᱸᱥᱫᱟ ᱜᱚᱢᱠᱮ᱾ ᱟᱨᱦᱚᱸ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾